ᱮᱢᱚᱜ ᱢᱮ ᱥᱮ ᱵᱟᱝ? ᱟᱫᱚᱧ ᱞᱟᱹᱭᱫᱟ, ᱟᱢᱟᱜ ᱧᱩᱛᱩᱢ ᱛᱮ ᱟᱹᱰᱤ ᱩᱥᱛᱟᱹᱭ ᱢᱟᱱᱮ ᱮᱞᱤᱜᱮᱥᱚᱱ ᱞᱟᱜᱟᱜ ᱠᱟᱱᱟ, ᱡᱟᱦᱟᱸ ᱫᱚᱧ ᱧᱮᱞ ᱮᱫᱟ᱾ ᱟᱫᱚ ᱤᱧ ᱦᱚᱸ ᱵᱟᱹᱧ, ᱚᱱᱟ ᱨᱮᱭᱟᱜ ᱮᱢ ᱞᱟᱹᱭᱟᱹᱧ ᱠᱷᱟᱱ ᱰᱤᱴᱮᱞᱥ ᱠᱟᱹᱴᱤᱡ ᱤᱧ ᱵᱟᱲᱟᱭ ᱠᱮᱭᱟ᱾ ᱰᱤᱴᱮᱞᱥ ᱫᱚ ᱱᱚᱣᱟ ᱠᱟᱱᱟ ᱠᱤ, ᱤᱧ ᱧᱩᱛᱩᱢ ᱛᱮ ᱱᱚᱣᱟ ᱜᱮ ᱮᱠᱮᱱ ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱧᱮᱞᱚᱜ ᱠᱟᱱᱟ ᱥᱟᱱᱛᱟᱞᱤ ᱭᱩᱴᱤᱭᱩᱵ ᱠᱚᱢᱭᱩᱱᱤᱴᱤ ᱨᱮ ᱥᱴᱤᱯᱷᱮᱱ ᱴᱩᱰᱩ ᱤᱫᱤ ᱠᱟᱛᱮ ᱫᱚᱢᱮ ᱡᱟᱹᱥᱛᱤ ᱪᱚᱨᱪᱟ ᱨᱟᱠᱟᱵ ᱟᱠᱟᱱᱟ᱾ ᱡᱟᱹᱱᱤᱡ ᱠᱷᱟᱱ ᱥᱴᱤᱯᱷᱮᱱ ᱴᱩᱰᱩ ᱟᱹᱰᱤ ᱦᱚᱲ ᱵᱚᱱ ᱴᱷᱤᱠᱟᱹᱭᱮᱭᱟ, ᱡᱟᱦᱟᱸ ᱫᱚ ᱫᱩᱢᱠᱟ ᱨᱤᱱᱤᱡ ᱥᱟᱱᱛᱟᱞᱤ ᱯᱷᱮᱢᱟᱥ ᱥᱤᱝᱜᱟᱨ ᱠᱟᱱᱟᱭ᱾ ᱚᱱᱟ ᱥᱟᱶᱛᱮ ᱢᱤᱫᱴᱟᱝ ᱢᱟᱨᱟᱝ ᱭᱩᱴᱤᱭᱩᱵ ᱪᱮᱱᱮᱞ ᱦᱚᱸ ᱢᱮᱱᱟᱜ ᱛᱟᱭᱟ, ᱡᱟᱦᱟᱸ ᱫᱚ ᱥᱴᱤᱯᱷᱮᱱ ᱴᱩᱰᱩ ᱚᱯᱷᱤᱥᱤᱭᱟᱞ ᱢᱮᱱᱛᱮ᱾ ᱢᱮᱱᱠᱷᱟᱱ ᱱᱮ ᱜᱷᱟᱹᱲᱤᱡ ᱧᱮᱞᱚᱜ ᱠᱟᱱᱟ ᱡᱮ ᱥᱴᱤᱯᱷᱮᱱ ᱴᱩᱰᱩ ᱤᱫᱤ ᱠᱟᱛᱮ ᱭᱩᱴᱤᱭᱩᱵ ᱨᱮ ᱫᱚᱢᱮ ᱡᱟᱹᱥᱛᱤ ᱪᱚᱨᱪᱟ ᱨᱟᱠᱟᱵ ᱟᱠᱟᱱᱟ᱾ ᱟᱹᱰᱤ ᱦᱚᱲ ᱜᱮ ᱟᱹᱰᱤ ᱠᱤᱪᱷᱩ ᱠᱟᱛᱷᱟ ᱠᱚ ᱢᱮᱛᱟᱭ ᱠᱟᱱᱟ᱾ ᱟᱹᱰᱤ ᱦᱚᱲ ᱜᱮᱠᱚ ᱢᱮᱛᱟᱭ ᱠᱟᱱᱟ ᱡᱮ ᱥᱴᱤᱯᱷᱮᱱ ᱴᱩᱰᱩ ᱫᱚ ᱯᱷᱨᱚᱰ ᱜᱮᱭᱟᱭ, ᱦᱚᱲ ᱴᱷᱮᱱ ᱠᱷᱚᱱᱟᱜ ᱯᱩᱭᱥᱟᱹᱭ ᱦᱟᱛᱟᱣ ᱮᱫᱟᱭ, ᱠᱟᱹᱢᱤ ᱵᱟᱝ ᱮ ᱠᱚᱨᱟᱣ ᱮᱫᱟᱭ᱾ ᱦᱚᱸᱜᱼᱚᱭ ᱱᱚᱝᱠᱟᱱᱟᱜ ᱠᱟᱛᱷᱟ ᱠᱚ ᱫᱚᱢᱮ ᱡᱟᱹᱥᱛᱤ ᱱᱤᱛ ᱥᱳᱥᱟᱞ ᱢᱤᱰᱤᱭᱟ ᱨᱮ ᱧᱮᱞᱚᱜ ᱠᱟᱱᱟ, ᱥᱴᱤᱯᱷᱮᱱ ᱴᱩᱰᱩ ᱤᱫᱤ ᱠᱟᱛᱮ ᱠᱟᱛᱷᱟ ᱠᱚ ᱨᱟᱠᱟᱵ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱥᱴᱤᱯᱷᱮᱱ ᱴᱩᱰᱩ ᱪᱮᱫ ᱮ ᱞᱟᱹᱞᱟᱹᱭ ᱠᱟᱱᱟᱭ, ᱱᱚᱣᱟ ᱢᱟᱧ ᱢᱮᱛᱟ ᱵᱚᱱᱟ, ᱢᱮᱱᱠᱷᱟᱱ ᱪᱮᱫᱟᱜ ᱱᱚᱝᱠᱟᱱᱟᱜ ᱠᱟᱛᱷᱟ ᱠᱚᱠᱚ ᱢᱮᱛᱟᱭ ᱠᱟᱱᱟ, ᱱᱚᱣᱟ ᱦᱚᱸ ᱠᱟᱹᱴᱤᱡ ᱵᱟᱲᱟᱭ ᱮᱠᱟᱞ ᱜᱮ ᱞᱟᱹᱠᱛᱤ ᱠᱟᱱᱟ᱾ ᱦᱚᱸᱜᱼᱚᱭ ᱱᱚᱣᱟ ᱠᱟᱛᱷᱟ ᱠᱚ ᱞᱟᱹᱭ ᱨᱮᱱᱟᱜ ᱠᱟᱨᱚᱱ ᱫᱚ ᱱᱚᱣᱟ ᱜᱮ, ᱡᱟᱦᱟᱸ ᱫᱚ ᱛᱤᱨᱭᱳ ᱵᱟᱱᱟᱢ ᱚᱯᱷᱤᱥᱤᱭᱟᱞ ᱢᱤᱫ ᱭᱩᱴᱤᱭᱩᱵ ᱪᱮᱱᱮᱞ ᱨᱮ ᱢᱤᱫᱴᱟᱝ ᱵᱷᱤᱰᱤᱭᱳ ᱟᱯᱞᱳᱰ ᱟᱠᱟᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱮᱱᱠᱷᱟᱱ ᱱᱚᱣᱟ ᱥᱮᱨᱮᱧ ᱟᱯᱞᱳᱰ ᱟᱠᱟᱱᱟ, ᱢᱮᱱᱠᱷᱟᱱ ᱚᱱᱟ ᱥᱮᱨᱮᱧ ᱨᱮ ᱦᱤᱱᱫᱤ ᱛᱮᱜᱮ ᱠᱚ ᱚᱞ ᱟᱠᱟᱫᱟ, ᱡᱟᱦᱟᱸ ᱫᱚ ᱦᱟᱸᱜ ᱥᱠᱨᱤᱱᱥᱚᱴ ᱤᱧ ᱮᱢᱟ ᱵᱚᱱᱟ, ᱚᱸᱰᱮ ᱠᱷᱚᱱᱟᱜ ᱟᱵᱚ ᱰᱤᱴᱮᱞᱥ ᱵᱚᱱ ᱯᱟᱲᱦᱟᱣ ᱫᱟᱲᱮᱭᱟᱜᱼᱟ᱾ ᱢᱮᱱᱠᱷᱟᱱ ᱮᱠᱵᱟᱨᱮ ᱥᱚᱨᱴ ᱛᱤᱧ ᱢᱮᱛᱟ ᱵᱚᱱ ᱠᱟᱱᱟ ᱪᱮᱫ ᱠᱚ ᱢᱮᱢᱮᱱ ᱠᱟᱱᱟ᱾ ᱚᱱᱟᱨᱮ ᱱᱚᱣᱟ ᱜᱮᱠᱚ ᱞᱟᱹᱞᱟᱹᱭ ᱠᱟᱱᱟ ᱡᱮ ᱱᱚᱜᱼᱚ ᱱᱚᱣᱟ ᱡᱟᱦᱟᱸ ᱥᱮᱨᱮᱧ ᱵᱚᱱ ᱟᱸᱡᱚᱢ ᱮᱫᱟ ᱦᱟᱸᱜ, ᱱᱚᱣᱟ ᱥᱮᱨᱮᱧ ᱫᱚ ᱥᱴᱤᱯᱷᱮᱱ ᱴᱩᱰᱩ ᱫᱟᱫᱟ ᱦᱟᱸᱜ ᱡᱟᱦᱟᱸ ᱥᱴᱩᱰᱤᱭᱳ ᱢᱮᱱᱟᱜᱼᱟ, ᱚᱱᱟ ᱥᱴᱩᱰᱤᱭᱳ ᱨᱮᱠᱚ ᱨᱮᱠᱚᱨᱰᱤᱝ ᱟᱠᱟᱫᱟ᱾ ᱨᱮᱠᱚᱨᱰᱤᱝ ᱟᱠᱟᱫᱟ ᱠᱚ, ᱢᱮᱱᱠᱷᱟᱱ ᱚᱸᱰᱮ ᱨᱤᱱᱤᱡ ᱡᱟᱦᱟᱸᱭ ᱯᱷᱤᱢᱮᱞ ᱥᱤᱝᱜᱟᱨ ᱢᱮᱱᱟᱭᱟ, ᱢᱮᱞ ᱥᱤᱝᱜᱟᱨ ᱫᱚ ᱦᱟᱸᱜ ᱥᱴᱤᱯᱷᱮᱱ ᱴᱩᱰᱩ ᱢᱮᱱᱟᱭᱟ᱾ ᱥᱴᱤᱯᱷᱮᱱ ᱴᱩᱰᱩ ᱤᱫᱤ ᱠᱟᱛᱮ ᱠᱳᱱᱳ ᱚᱵᱡᱮᱠᱥᱚᱱ ᱵᱟᱹᱪᱩᱜ ᱛᱟᱠᱚᱣᱟ, ᱢᱮᱱᱠᱷᱟᱱ ᱡᱟᱦᱟᱸᱭ ᱯᱷᱤᱢᱮᱞ ᱥᱤᱝᱜᱟᱨ ᱢᱮᱱᱟᱭᱟ, ᱩᱱᱤᱭᱟᱜ ᱡᱟᱦᱟᱸ ᱟᱲᱟᱝ, ᱩᱱᱤᱭᱟᱜ ᱟᱲᱟᱝ ᱵᱮᱥ ᱞᱮᱠᱟᱛᱮ ᱵᱟᱭ ᱟᱸᱡᱚᱢ ᱟᱠᱟᱱᱟᱭ᱾ ᱚᱱᱟ ᱠᱷᱟᱹᱛᱤᱨ ᱛᱮ ᱥᱴᱤᱯᱷᱮᱱ ᱴᱩᱰᱩ ᱠᱚ ᱢᱮᱛᱟᱫᱮ ᱛᱟᱦᱮᱸᱱᱟ ᱡᱮ ᱟᱨ ᱢᱤᱫ ᱫᱷᱟᱣ ᱠᱚ ᱨᱮᱠᱚᱨᱰᱤᱝᱟ ᱢᱮᱱᱛᱮ᱾ ᱮᱱᱛᱮ ᱠᱷᱟᱱ ᱥᱴᱤᱯᱷᱮᱱ ᱴᱩᱰᱩᱭ ᱢᱟᱱᱟᱣ ᱟᱠᱟᱫ ᱠᱚᱣᱟᱭ ᱡᱮ ᱨᱮᱠᱚᱨᱰᱤᱝ ᱵᱟᱭ ᱜᱟᱱᱚᱜᱼᱟᱭ, ᱟᱨ ᱡᱩᱫᱤ ᱯᱮ ᱨᱮᱠᱚᱨᱰᱤᱝ ᱠᱷᱟᱱ, ᱮᱱᱛᱮ ᱠᱷᱟᱱ ᱫᱚ ᱫᱚᱥᱟᱨ ᱛᱮ ᱟᱯᱮ ᱯᱩᱭᱥᱟᱹ ᱮᱢ ᱞᱟᱜᱟᱣ ᱟᱯᱮᱭᱟ᱾ 12,000 ᱴᱟᱠᱟ ᱠᱚ ᱮᱢ ᱟᱠᱟᱫᱮᱭᱟ ᱚᱱᱟ ᱯᱨᱚᱡᱮᱠᱴ ᱠᱷᱟᱹᱛᱤᱨ᱾ ᱥᱴᱤᱯᱷᱮᱱ ᱴᱩᱰᱩ ᱟᱨᱦᱚᱸ ᱫᱚᱥᱟᱨ ᱛᱮ ᱯᱩᱭᱥᱟᱹᱭ ᱠᱚᱭᱮᱫ ᱠᱚᱣᱟᱭ᱾ ᱦᱚᱸᱜᱼᱚᱭ ᱱᱚᱝᱠᱟ ᱯᱷᱨᱚᱰ ᱮᱫᱟᱭ ᱥᱴᱤᱯᱷᱮᱱ ᱴᱩᱰᱩ᱾ ᱦᱚᱸᱜᱼᱚᱭ ᱱᱚᱝᱠᱟᱱᱟᱜ ᱚᱵᱡᱮᱠᱥᱚᱱ ᱢᱮᱱᱟᱜᱼᱟ ᱱᱚᱣᱟ ᱡᱟᱦᱟᱸ ᱵᱷᱤᱰᱤᱭᱳ ᱨᱮ ᱡᱟᱦᱟᱸ ᱠᱚ ᱞᱟᱹᱭ ᱠᱟᱫᱟ, ᱰᱤᱴᱮᱞᱥ ᱛᱮ ᱟᱨᱦᱚᱸ ᱵᱚᱱ ᱯᱟᱲᱦᱟᱣ ᱫᱟᱲᱮᱭᱟᱜᱼᱟ, ᱵᱩᱴᱟᱹ ᱵᱩᱴᱤ ᱵᱚᱱ ᱵᱩᱡᱷᱟᱹᱣ ᱫᱟᱲᱮᱭᱟᱜᱼᱟ᱾ ᱱᱚᱣᱟ ᱛᱟᱭᱚᱢ ᱜᱮ ᱱᱤᱛ ᱧᱮᱞᱚᱜ ᱠᱟᱱᱟ ᱟᱭᱢᱟ ᱦᱚᱲ ᱜᱮ ᱱᱚᱣᱟ ᱠᱚ ᱤᱫᱤ ᱠᱟᱛᱮ ᱠᱟᱛᱷᱟ ᱠᱚ ᱨᱟᱠᱟᱵ ᱮᱫᱟ᱾ ᱢᱮᱱᱠᱷᱟᱱ ᱥᱴᱤᱯᱷᱮᱱ ᱴᱩᱰᱩ ᱫᱟᱫᱟ ᱪᱮᱫ ᱮ ᱞᱟᱹᱞᱟᱹᱭ ᱠᱟᱱᱟᱭ, ᱚᱱᱟ ᱱᱟᱥᱮᱱᱟᱜ ᱵᱚᱱ ᱵᱟᱲᱟᱭᱟ᱾ ᱱᱚᱣᱟ ᱠᱚ ᱨᱤᱥᱟᱨᱪ ᱵᱟᱠᱷᱨᱟ ᱛᱮᱜᱮ ᱤᱧ ᱱᱚᱣᱟ ᱯᱩᱨᱟᱹ ᱰᱤᱴᱮᱞᱥ ᱵᱷᱟᱵᱛᱮ ᱵᱟᱲᱟᱭ ᱥᱟᱱᱟ ᱠᱤᱫᱤᱧᱟ, ᱵᱟᱲᱟᱭ ᱠᱷᱟᱹᱛᱤᱨ ᱜᱮ ᱡᱟᱦᱟᱸ ᱫᱚ ᱦᱟᱸᱜ ᱛᱤᱨᱭᱳ ᱵᱟᱱᱟᱢ ᱚᱯᱷᱤᱥᱤᱭᱟᱞ ᱡᱟᱦᱟᱸ ᱤᱭᱩᱴᱤᱭᱩᱵᱽ ᱪᱮᱱᱮᱞ ᱢᱮᱱᱟᱜᱼᱟ, ᱩᱱᱤ ᱡᱟᱦᱟᱸᱭ ᱪᱟᱹᱞᱩᱭᱮᱫᱟᱭ, ᱡᱟᱦᱟᱸ ᱫᱚ ᱥᱩᱭᱴᱤ ᱢᱟᱨᱟᱱᱰᱤ, ᱥᱩᱭᱴᱤ ᱢᱟᱨᱟᱱᱰᱤᱭᱟᱜ ᱱᱟᱢᱵᱟᱨ ᱤᱧ ᱡᱚᱜᱟᱲ ᱠᱮᱫᱟ ᱵᱤᱥᱮᱥ ᱥᱩᱛᱨᱚ ᱞᱮᱠᱟᱛᱮ᱾ ᱵᱤᱥᱮᱥ ᱥᱩᱛᱨᱚ ᱞᱮᱠᱟᱛᱮ ᱱᱟᱢᱵᱟᱨ ᱡᱚᱜᱟᱲ ᱠᱟᱛᱮ ᱤᱧ ᱯᱷᱳᱱ ᱟᱫᱮᱭᱟ ᱵᱟᱨ ᱯᱮ ᱫᱷᱟᱣ᱾ ᱯᱷᱳᱱ ᱟᱫᱮᱭᱟᱹᱧ, ᱮᱱᱠᱷᱟᱱ ᱫᱚ ᱯᱷᱳᱱ ᱛᱤᱧ ᱵᱟᱭ ᱨᱟᱠᱟᱵ ᱞᱮᱫᱟᱭ᱾ ᱪᱚᱞᱚ ᱴᱷᱤᱠ ᱜᱮᱭᱟ, ᱯᱷᱳᱱ ᱛᱤᱧ ᱵᱟᱭ ᱨᱟᱠᱟᱵ ᱞᱮᱫ ᱠᱷᱟᱱ ᱢᱮᱥᱮᱡᱽ ᱟᱫᱮᱭᱟᱹᱧ ᱦᱳᱣᱟᱴᱥᱮᱯ ᱨᱮ, ᱢᱮᱥᱮᱡᱽ ᱟᱫᱮᱭᱟᱹᱧ, ᱡᱟᱦᱟᱸ ᱫᱚ ᱵᱷᱚᱭᱮᱥ ᱟᱫᱮᱭᱟᱹᱧ, ᱵᱷᱚᱭᱮᱥ ᱵᱚᱱ ᱟᱸᱡᱚᱢ ᱫᱟᱲᱮᱭᱟᱜᱼᱟ ᱡᱮ ᱤᱧ ᱵᱷᱚᱭᱮᱥ ᱟᱭ ᱠᱟᱱᱟ᱾ ᱫᱤᱫᱤ, ᱯᱩᱭᱞᱩ ᱨᱮ ᱡᱚᱦᱟᱨ᱾ ᱱᱚᱣᱟ ᱡᱟᱦᱟᱸ ᱵᱷᱤᱰᱤᱭᱳ ᱠᱟᱱᱟ ᱦᱟᱸᱜ, ᱱᱚᱣᱟ ᱵᱷᱤᱰᱤᱭᱳ ᱤᱫᱤ ᱠᱟᱛᱮ ᱤᱧ ᱢᱤᱫᱴᱮᱱ ᱰᱤᱴᱮᱞᱥ ᱵᱟᱲᱟᱭ ᱥᱟᱱᱟᱧ ᱠᱟᱱᱟ᱾ ᱚᱱᱟ ᱥᱟᱶᱛᱮ ᱦᱟᱸᱜ ᱱᱚᱣᱟ ᱤᱫᱤ ᱠᱟᱛᱮ ᱢᱤᱫᱴᱮᱱ ᱤᱱᱴᱟᱨᱵᱷᱤᱭᱩ ᱦᱟᱛᱟᱣ ᱥᱟᱱᱟᱧ ᱠᱟᱱᱟ᱾ ᱡᱩᱫᱤ ᱰᱤᱴᱮᱞᱥ ᱮᱢ ᱞᱟᱹᱭ ᱠᱮ ᱠᱷᱟᱱ ᱥᱮᱢ ᱢᱮᱱ ᱠᱮ ᱠᱷᱟᱱ ᱟᱹᱰᱤ ᱛᱮᱫ ᱜᱮ ᱱᱟᱯᱟᱭ ᱠᱚᱜᱼᱟ᱾ ᱯᱷᱳᱱ ᱟᱢᱮ ᱛᱟᱦᱮᱸᱧ, ᱯᱷᱳᱱ ᱵᱟᱢ ᱨᱟᱠᱟᱵ ᱞᱮᱫᱟ᱾ ᱪᱚᱞᱚ, ᱵᱮᱥᱛᱚᱢ ᱛᱟᱦᱮᱸ ᱠᱟᱱᱟ, ᱡᱩᱫᱤᱢ ᱢᱮᱱ ᱠᱮ ᱠᱷᱟᱱ ᱱᱟᱯᱟᱭ ᱠᱚᱜᱼᱟ᱾ ᱪᱚᱞᱚ, ᱱᱚᱣᱟ ᱵᱷᱚᱭᱮᱥ ᱵᱚᱱ ᱟᱸᱡᱚᱢ ᱠᱮᱫᱟ᱾ ᱮᱱᱠᱷᱟᱱ ᱫᱚ ᱱᱚᱣᱟ ᱛᱟᱭᱚᱢ ᱟᱡ ᱤᱧᱮ ᱨᱤᱯᱞᱟᱭ ᱟᱫᱤᱧᱟᱭ ᱡᱮ ᱟᱢᱟᱜ ᱧᱩᱛᱩᱢ, ᱚᱱᱟ ᱥᱟᱶᱛᱮ ᱟᱢᱟᱜ ᱪᱮᱱᱮᱞ ᱨᱮᱱᱟᱜ ᱧᱩᱛᱩᱢ, ᱟᱢᱟᱜ ᱮᱰᱨᱮᱥ ᱞᱟᱹᱭ ᱛᱟᱢ᱾ ᱪᱚᱞᱚ ᱴᱷᱤᱠ ᱜᱮᱭᱟ, ᱟᱭᱢᱟ ᱟᱭᱢᱟ ᱥᱟᱨᱦᱟᱣ᱾ ᱤᱧᱟᱹᱜ ᱪᱮᱱᱮᱞ ᱨᱮᱱᱟᱜ ᱧᱩᱛᱩᱢ, ᱚᱱᱟ ᱥᱟᱶᱛᱮ ᱡᱟᱦᱟᱸ ᱞᱮᱠᱟ ᱤᱧᱟᱹᱜ ᱮᱰᱨᱮᱥ ᱠᱚ, ᱚᱱᱟ ᱥᱟᱶᱛᱮ ᱤᱧᱟᱹᱜ ᱡᱟᱦᱟᱸ ᱟᱭ ᱠᱟᱨᱰ ᱢᱮᱱᱟᱜᱼᱟ, SNB life ᱨᱮᱱᱟᱜ ᱟᱭ ᱠᱟᱨᱰ, ᱚᱱᱟ ᱥᱚᱢᱮᱛ ᱤᱧ ᱵᱷᱮᱡᱟᱣ ᱟᱫᱮᱭᱟ, ᱥᱮᱱᱰ ᱟᱫᱮᱭᱟᱹᱧ᱾ ᱚᱱᱟ ᱛᱟᱭᱚᱢᱮ ᱞᱟᱹᱭ ᱠᱮᱫᱟᱭ, ᱡᱟᱦᱟᱸ ᱞᱮᱠᱟ ᱫᱚ ᱦᱟᱸᱜ ᱞᱟᱹᱭ ᱠᱮᱫᱟᱭ, ᱴᱷᱤᱠ ᱜᱮᱭᱟ᱾ ᱚᱱᱟ ᱛᱟᱭᱚᱢ ᱡᱟᱦᱟᱸ ᱞᱮᱠᱟᱭ ᱞᱟᱹᱭ ᱠᱮᱫᱟᱭ, ᱟᱢ ᱪᱮᱫ ᱪᱮᱫ ᱤᱱᱴᱟᱨᱵᱷᱤᱭᱩ ᱨᱮ ᱠᱚᱥᱪᱮᱱ ᱮᱢ ᱠᱩᱞᱤᱧᱟ, ᱚᱱᱟ ᱠᱚ ᱢᱮᱛᱟᱹᱧ ᱢᱮ᱾ ᱦᱚᱸ, ᱚᱱᱠᱟᱱᱟᱜ ᱢᱤᱫᱴᱮᱱ ᱡᱟᱦᱟᱸ ᱞᱮᱠᱟ ᱫᱚ ᱨᱤᱯᱞᱟᱭ ᱮᱢ ᱠᱮᱫᱟᱭ᱾ ᱚᱱᱟ ᱛᱟᱭᱚᱢ ᱤᱧᱤᱧ ᱢᱮᱛᱟᱫ ᱫᱮᱭᱟ, ᱵᱷᱚᱭᱮᱥ ᱟᱫᱮᱭᱟᱹᱧ, ᱡᱟᱦᱟᱸ ᱞᱮᱠᱟ ᱫᱚ, ᱪᱚᱞᱚ ᱟᱯᱮ ᱵᱷᱚᱭᱮᱥ ᱜᱮ ᱟᱸᱡᱚᱢ ᱛᱟᱵᱚᱱ᱾ ᱡᱮ ᱥᱴᱤᱯᱷᱮᱱ ᱴᱩᱰᱩ ᱫᱟᱫᱟ ᱴᱷᱮᱱ ᱟᱢ ᱥᱮᱨᱮᱧ ᱮᱢ ᱨᱮᱠᱚᱨᱰᱤᱝ ᱦᱚᱪᱚ ᱞᱮᱫᱟ, ᱢᱮᱱᱠᱷᱟᱱ ᱢᱤᱫᱴᱟᱝ ᱟᱲᱟᱝ ᱫᱚ ᱠᱞᱤᱭᱟᱨ ᱫᱷᱟᱨᱟ ᱵᱟᱝ ᱦᱮᱡ ᱟᱠᱟᱱᱟ᱾ ᱮᱱᱠᱷᱟᱱ ᱫᱚ ᱱᱚᱣᱟ ᱤᱫᱤ ᱠᱟᱛᱮ ᱰᱤᱴᱮᱞᱥ ᱵᱷᱟᱵᱛᱮ ᱢᱮᱛᱟᱞᱮᱢ᱾ ᱱᱚᱣᱟ ᱜᱮ ᱦᱟᱸᱜ ᱯᱩᱭᱞᱩ ᱠᱚᱥᱪᱮᱱ ᱛᱟᱦᱮᱱᱟ᱾ ᱮᱱᱰ ᱥᱮᱠᱮᱱᱰ ᱠᱚᱥᱪᱮᱱ ᱫᱚ ᱚᱱᱟ ᱨᱮᱭᱟᱜ ᱛᱮᱞᱟ ᱚᱠᱟ ᱞᱮᱠᱟ ᱵᱷᱟᱵᱛᱮ ᱦᱤᱡᱩᱜᱼᱟ, ᱚᱱᱟ ᱵᱷᱟᱵᱛᱮ ᱢᱤᱫ ᱵᱟᱨ ᱦᱚᱭᱛᱳ ᱠᱚᱥᱪᱮᱱ ᱛᱟᱦᱮᱱᱟ ᱦᱟᱸᱜ, ᱚᱱᱠᱟ ᱫᱚ ᱢᱟᱱᱮ ᱚᱱᱠᱟ ᱡᱟᱹᱥᱛᱤ ᱴᱟᱯᱷᱞᱤ ᱠᱚᱥᱪᱮᱱ ᱫᱚ ᱵᱟᱝ ᱛᱟᱦᱮᱱᱟ᱾ ᱟᱨ ᱱᱚᱣᱟ ᱤᱱᱴᱟᱨᱵᱷᱤᱭᱩ ᱧᱮᱞ ᱫᱟᱲᱮᱭᱟᱜᱼᱟ, ᱡᱟᱦᱟᱸ ᱫᱚ ᱦᱟᱸᱜ ᱴᱩᱰᱩ ᱠᱨᱤᱭᱮᱥᱚᱱ ᱨᱤᱱᱤᱡ ᱳᱱᱟᱨ ᱡᱟᱦᱟᱸ ᱥᱚᱱᱛᱳᱥ ᱴᱩᱰᱩ ᱫᱟᱫᱟ ᱦᱟᱸᱜ ᱤᱧ ᱦᱟᱛᱟᱣ ᱞᱮᱫ ᱛᱟᱭᱟ᱾ ᱮᱥᱮ ᱱᱚᱨᱢᱟᱞ ᱜᱮ, ᱚᱱᱠᱟ ᱫᱚ ᱡᱟᱹᱥᱛᱤ ᱦᱟᱨᱰ ᱠᱚᱥᱪᱮᱱ ᱥᱮ ᱡᱟᱹᱥᱛᱤ ᱴᱟᱯᱷ ᱠᱚᱥᱪᱮᱱ ᱫᱚ ᱵᱟᱝ ᱛᱟᱦᱮᱱ ᱜᱮᱭᱟ᱾ ᱪᱚᱞᱚ ᱮᱱᱠᱷᱟᱱ ᱵᱷᱚᱭᱮᱥ ᱢᱟᱯᱮ ᱟᱸᱡᱚᱢ ᱠᱮᱫᱟ᱾ ᱚᱱᱟ ᱛᱟᱭᱚᱢ ᱟᱨᱦᱚᱸ ᱢᱮᱛᱟᱫ ᱫᱮᱭᱟ, ᱡᱟᱦᱟᱸ ᱞᱮᱠᱟ ᱫᱚ ᱟᱡ ᱮ ᱞᱟᱹᱭ ᱠᱮᱫᱟᱭ᱾ ᱚᱱᱟ ᱛᱟᱭᱚᱢ ᱟᱡ ᱮ ᱞᱟᱹᱭ ᱠᱮᱫᱟᱭ, "ᱴᱷᱤᱠ ᱜᱮᱭᱟ, ᱤᱧ ᱤᱱᱴᱟᱨᱵᱷᱤᱭᱩ ᱮᱢ ᱞᱟᱹᱜᱤᱫ ᱨᱮᱵᱮᱱ ᱢᱮᱱᱟᱹᱧᱟ, ᱮᱱᱠᱷᱟᱱ ᱛᱤᱥᱟᱜ ᱰᱮᱴ ᱤᱧ ᱢᱮᱛᱟᱢᱟ, ᱛᱤᱥ ᱟᱡ ᱴᱟᱭᱤᱢ ᱮ ᱧᱟᱢᱟᱭ, ᱚᱱᱟ ᱞᱮᱠᱟᱛᱮ ᱤᱧ ᱰᱮᱴ ᱮ ᱢᱮᱛᱟᱹᱧᱟᱭ᱾" ᱚᱱᱟ ᱠᱤᱪᱷᱩ ᱜᱷᱟᱹᱲᱤᱡ ᱛᱟᱭᱚᱢ ᱜᱮ ᱟᱨᱦᱚᱸᱭ ᱢᱮᱥᱮᱡᱽ ᱠᱮᱫᱟᱭ ᱡᱮ, "ᱟᱢᱟᱜ ᱪᱮᱫ ᱪᱮᱫ ᱠᱚᱥᱪᱮᱱ ᱠᱚ ᱢᱮᱱᱟᱜ ᱛᱟᱢᱟ, ᱚᱱᱟ ᱠᱚᱥᱪᱮᱱ ᱠᱚ ᱚᱞ ᱠᱟᱛᱮ ᱵᱷᱮᱡᱟᱭ ᱢᱮ, ᱤᱧ ᱚᱱᱟ ᱞᱮᱠᱟᱛᱮ ᱵᱷᱤᱰᱤᱭᱳ ᱠᱨᱤᱭᱮᱴ ᱠᱟᱛᱮ ᱤᱧ ᱮᱢᱟᱢᱟ᱾" ᱢᱟᱱᱮ ᱡᱟᱦᱟᱸ ᱰᱤᱴᱮᱞᱥ ᱛᱟᱦᱮᱸ ᱠᱟᱱᱟ, ᱯᱷᱳᱱ ᱛᱮᱦᱚᱸ ᱵᱟᱭ ᱢᱮᱛᱟᱹᱧ ᱠᱟᱱᱟ ᱤᱧ᱾ ᱫᱤᱫᱤ, ᱤᱱᱴᱟᱨᱵᱷᱤᱭᱩ ᱨᱮᱢᱟ ᱦᱟᱸᱜ ᱯᱩᱭᱞᱩ ᱢᱟ ᱚᱱᱮᱧ ᱢᱮᱛᱟᱜ ᱢᱮᱭᱟ ᱦᱟᱸᱜ, ᱚᱱᱠᱟᱧ ᱠᱩᱞᱤ ᱢᱮᱭᱟ ᱡᱮ ᱱᱚᱜᱼᱚᱭ ᱡᱟᱦᱟᱸ ᱞᱮᱠᱟ ᱵᱷᱤᱰᱤᱭᱳᱢ ᱛᱮᱭᱟᱨ ᱟᱠᱟᱫᱟ, ᱟᱫᱚ ᱱᱚᱜᱼᱚᱭ ᱱᱚᱣᱟ ᱨᱮᱭᱟᱜ ᱰᱤᱴᱮᱞᱥ ᱠᱟᱹᱴᱤᱡ ᱞᱟᱹᱭ ᱢᱮ᱾ ᱟᱫᱚ ᱚᱱᱟ ᱨᱮᱭᱟᱜ ᱛᱮᱞᱟ ᱞᱮᱠᱟ ᱛᱮᱜᱮ ᱦᱟᱸᱜ ᱢᱤᱫ ᱵᱟᱨ ᱠᱩᱠᱞᱤ ᱛᱮᱭᱟᱨᱚᱜᱼᱟ᱾ ᱟᱫᱚ ᱚᱱᱟ ᱫᱚ ᱞᱤᱝᱠ ᱤᱧ ᱠᱳᱞ ᱟᱢᱟ, ᱞᱤᱝᱠ ᱛᱷᱨᱳ ᱛᱮᱜᱮᱢ ᱵᱚᱞᱚᱱᱟ ᱦᱟᱸᱜ᱾ ᱟᱫᱚ ᱚᱱᱟ ᱪᱮᱫ ᱞᱮᱠᱟ ᱛᱮᱞᱟᱢ ᱮᱢᱟ, ᱚᱱᱟ ᱵᱟᱝ ᱵᱟᱲᱟᱭ ᱠᱟᱛᱮ ᱢᱟ ᱦᱟᱸᱜ ᱠᱩᱠᱞᱤ ᱠᱚᱢᱟ ᱦᱟᱸᱜ ᱵᱟᱝ ᱦᱤᱡᱩᱜᱼᱟ ᱥᱮ᱾ ᱟᱫᱚ ᱰᱮᱴ ᱢᱤᱫᱴᱟᱝ ᱮᱢ ᱢᱮ, ᱴᱟᱭᱤᱢ ᱢᱤᱫᱴᱟᱝ ᱮᱢ ᱢᱮ, ᱚᱠᱟ ᱥᱚᱢᱚᱭ ᱰᱮᱴ ᱟᱨ ᱴᱟᱭᱤᱢ ᱮᱢ ᱮᱢᱟ, ᱚᱱᱟ ᱞᱮᱠᱟ ᱛᱮᱜᱮ ᱢᱤᱫᱴᱟᱝ ᱞᱤᱝᱠ ᱤᱧ ᱠᱳᱞ ᱟᱢᱟ᱾ ᱟᱫᱚ ᱚᱱᱟ ᱞᱤᱝᱠ ᱛᱷᱨᱳ ᱛᱮᱜᱮ ᱵᱷᱤᱰᱤᱭᱳ ᱠᱚᱞ ᱛᱟᱞᱟᱛᱮ ᱦᱟᱸᱜ ᱤᱱᱴᱟᱨᱵᱷᱤᱭᱩ ᱦᱩᱭᱩᱜᱼᱟ᱾ ᱤᱱᱴᱟᱨᱵᱷᱤᱭᱩ ᱮᱢᱟᱧᱟᱭ ᱞᱟᱹᱭ ᱠᱮᱫᱟᱭ, ᱚᱱᱟ ᱦᱚᱸ ᱵᱟᱭ ᱮᱢ ᱞᱮᱫᱟᱭ᱾ ᱪᱚᱞᱚ ᱴᱷᱤᱠᱟᱹᱱ ᱜᱮᱭᱟ᱾ ᱚᱱᱟ ᱛᱟᱭᱚᱢ ᱟᱫᱚ ᱦᱟᱸᱜ ᱡᱟᱦᱟᱸ ᱞᱮᱠᱟᱭ ᱞᱟᱹᱞᱟᱹᱭ ᱠᱟᱱᱟᱭ ᱡᱮ ᱠᱚᱥᱪᱮᱱ ᱚᱞ ᱠᱟᱛᱮ ᱵᱷᱮᱡᱟᱣᱟᱹᱧ ᱢᱮ, ᱚᱱᱟ ᱞᱮᱠᱟ᱾ ᱢᱮᱱᱠᱷᱟᱱ ᱤᱱᱴᱟᱨᱵᱷᱤᱭᱩ ᱢᱟᱛᱚ ᱚᱱᱠᱟ ᱵᱟᱝ ᱦᱩᱭᱩᱜᱼᱟ᱾ ᱚᱱᱟ ᱦᱚᱸᱧ ᱵᱷᱚᱭᱮᱥ ᱠᱟᱛᱮᱧ ᱞᱟᱹᱭᱟᱫ ᱫᱮᱭᱟ ᱡᱮ ᱱᱚᱜᱼᱚᱭ ᱱᱚᱣᱟ ᱛᱟᱦᱮᱸ ᱠᱟᱱᱟ ᱡᱟᱦᱟᱸ ᱞᱮᱠᱟ ᱫᱚ ᱛᱤᱨᱭᱳ ᱵᱟᱱᱟᱢ ᱚᱯᱷᱤᱥᱤᱭᱟᱞ ᱥᱟᱶᱛᱮ ᱤᱧᱟᱹᱜ ᱠᱟᱹᱦᱱᱤ᱾ ᱱᱚᱣᱟ ᱛᱟᱭᱚᱢ ᱤᱧ ᱥᱟᱹᱨᱤ ᱠᱟᱛᱷᱟ ᱵᱟᱲᱟᱭ ᱥᱟᱱᱟ ᱠᱤᱫᱤᱧᱟ ᱜᱷᱚᱴᱚᱱᱟ ᱪᱮᱫ ᱠᱟᱱᱟ᱾ ᱱᱚᱣᱟ ᱛᱟᱭᱚᱢ ᱜᱮ ᱡᱟᱦᱟᱸ ᱞᱮᱠᱟᱛᱮ ᱦᱟᱸᱜ ᱵᱤᱥᱮᱥ ᱥᱩᱛᱨᱚ ᱞᱮᱠᱟ ᱛᱮᱜᱮ ᱟᱨᱦᱚᱸ ᱱᱟᱢᱵᱟᱨ ᱤᱧ ᱧᱟᱢ ᱠᱮᱫᱟ ᱥᱴᱤᱯᱷᱮᱱ ᱴᱩᱰᱩ ᱫᱟᱫᱟᱣᱟᱜ᱾ ᱥᱴᱤᱯᱷᱮᱱ ᱴᱩᱰᱩ ᱫᱟᱫᱟᱣᱟᱜ ᱱᱟᱢᱵᱟᱨ ᱧᱟᱢ ᱠᱟᱛᱮ ᱥᱴᱤᱯᱷᱮᱱ ᱴᱩᱰᱩ ᱫᱟᱫᱟᱧ ᱯᱷᱳᱱ ᱟᱫ ᱫᱮᱭᱟ ᱡᱮ ᱦᱚᱸᱜᱼᱚᱭ ᱡᱟᱦᱟᱸ ᱞᱮᱠᱟ ᱟᱢ ᱧᱩᱛᱩᱢ ᱛᱮ ᱵᱷᱤᱰᱤᱭᱳ ᱠᱚ ᱛᱮᱭᱟᱨᱚᱜ ᱠᱟᱱᱟ ᱟᱨ ᱤᱧ ᱚᱠᱷᱚᱱ ᱥᱟᱹᱨᱤᱭᱟᱜ ᱪᱮᱫ ᱠᱟᱱᱟ ᱪᱮᱫ ᱦᱚᱸ ᱵᱟᱹᱧ ᱵᱟᱲᱟᱭᱟ, ᱮᱱᱠᱷᱟᱱ ᱟᱢ ᱛᱚᱨᱚᱯ ᱠᱷᱚᱱᱟᱜ ᱪᱮᱫ ᱮᱢ ᱞᱟᱹᱞᱟᱹᱭ ᱠᱟᱱᱟ? ᱛᱚ ᱱᱚᱣᱟ ᱠᱚ ᱤᱫᱤ ᱠᱟᱛᱮ ᱥᱴᱤᱯᱷᱮᱱ ᱴᱩᱰᱩ ᱥᱟᱞᱟᱜ ᱪᱮᱫ ᱞᱤᱧ ᱠᱟᱛᱷᱟᱭᱮᱱᱟ, ᱛᱚ ᱫᱮᱞᱟ ᱮᱱᱠᱷᱟᱱ ᱚᱱᱟ ᱯᱩᱭᱞᱩ ᱟᱸᱡᱚᱢ ᱞᱮ ᱛᱟᱵᱚᱱ ᱯᱮ, ᱚᱱᱟ ᱛᱟᱭᱚᱢ ᱱᱚᱣᱟ ᱠᱚ ᱤᱫᱤ ᱠᱟᱛᱮ ᱟᱨᱦᱚᱸ ᱵᱚᱱ ᱠᱟᱛᱷᱟᱜᱼᱟ᱾ ᱦᱮᱞᱳ᱾ ᱦᱮᱸ ᱫᱟᱫᱟ, ᱡᱚᱦᱟᱨ᱾ ᱦᱮᱸ, ᱡᱚᱦᱟᱨ ᱜᱮ᱾ ᱦᱮᱸ, ᱤᱧ ᱫᱚ ᱦᱟᱸᱜ ᱵᱮᱝᱜᱚᱞ ᱠᱷᱚᱱᱟᱜ SNB live Santali news ᱵᱚᱭ ᱤᱧ ᱞᱟᱹᱭᱮᱫ ᱛᱟᱦᱮᱱᱟ᱾ ᱟᱪᱪᱷᱟ, ᱟᱪᱪᱷᱟ, ᱢᱟ ᱞᱟᱹᱭ ᱢᱮ᱾ ᱟᱫᱚᱧ ᱞᱟᱹᱭᱫᱟ, ᱟᱢᱟᱜ ᱧᱩᱛᱩᱢ ᱛᱮ ᱟᱹᱰᱤ ᱩᱥᱛᱟᱹᱭ ᱢᱟᱱᱮ ᱮᱞᱤᱜᱮᱥᱚᱱ ᱞᱟᱜᱟᱜ ᱠᱟᱱᱟ, ᱡᱟᱦᱟᱸ ᱫᱚᱧ ᱧᱮᱞ ᱮᱫᱟ᱾ ᱟᱫᱚ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ ᱚᱠᱟ ᱥᱟᱹᱨᱤ ᱚᱠᱟ ᱮᱲᱮ᱾ ᱦᱩᱴ ᱢᱮᱱᱛᱮ ᱵᱷᱤᱰᱤᱭᱳ ᱦᱚᱸᱢ ᱛᱮᱭᱟᱨ ᱜᱚᱫ ᱠᱟᱜᱼᱟ, ᱱᱚᱣᱟ ᱦᱚᱸ ᱵᱟᱭ ᱵᱮᱥᱚᱜ ᱠᱟᱱᱟ ᱦᱟᱸᱜ᱾ ᱦᱮᱸ, ᱦᱮᱸ᱾ ᱟᱫᱚ, ᱦᱳᱭ, ᱦᱳᱭ᱾ ᱚᱱᱟ ᱨᱮᱭᱟᱜ ᱮᱢ ᱞᱟᱹᱭᱟᱹᱧ ᱠᱷᱟᱱ ᱰᱤᱴᱮᱞᱥ ᱠᱟᱹᱴᱤᱡ ᱤᱧ ᱵᱟᱲᱟᱭ ᱠᱮᱭᱟ᱾ ᱰᱤᱴᱮᱞᱥ ᱫᱚ ᱱᱚᱣᱟ ᱠᱟᱱᱟ ᱠᱤ, ᱤᱧ ᱧᱩᱛᱩᱢ ᱛᱮ ᱱᱚᱣᱟ ᱜᱮ ᱮᱠᱮᱱ ᱮᱲᱮ ᱟᱨᱳᱯ ᱫᱚ ᱵᱟᱝ ᱠᱟᱱᱟ᱾ ᱡᱟᱜᱮ ᱤᱧ ᱧᱩᱛᱩᱢ ᱛᱮ ᱮᱲᱮ ᱟᱨᱳᱯ ᱫᱚ ᱩᱰᱩᱝᱚᱜ ᱜᱮᱭᱟ᱾ ᱮᱠᱪᱩᱭᱮᱞᱤ ᱤᱧ ᱵᱟᱝ ᱨᱚᱲ ᱥᱟᱱᱟᱧ ᱱᱚᱣᱟ ᱠᱚ ᱡᱤᱱᱤᱥ ᱨᱮ, ᱦᱮᱸ᱾ ᱦᱮᱸ, ᱦᱮᱸ᱾ ᱪᱮᱫᱟᱜ ᱡᱮ ᱟᱠᱚᱣᱟᱜ TRP ᱵᱮᱱᱟᱣ ᱞᱟᱹᱜᱤᱫ ᱦᱚᱲ ᱡᱟᱦᱟᱱᱟᱜ ᱠᱚ ᱨᱚᱲ ᱫᱟᱲᱮᱭᱟᱜᱼᱟ, ᱢᱮᱱᱠᱷᱟᱱ ᱤᱧ ᱨᱚᱲ ᱞᱮᱠᱷᱟᱱ ᱥᱮ ᱟᱭᱢᱟ ᱠᱤᱪᱷᱩ ᱦᱩᱭ ᱫᱟᱲᱮᱭᱟᱜᱼᱟ᱾ ᱚᱱᱟᱛᱮ ᱵᱟᱝ ᱨᱚᱲ ᱥᱟᱱᱟᱧ ᱜᱮᱭᱟ᱾ ᱱᱤᱭᱟᱹ ᱜᱤᱧ ᱢᱮᱱᱟ, ᱩᱱᱤᱭᱟᱜ ᱫᱚ ᱠᱟᱱᱟ ᱠᱤ ᱚᱱᱟ ᱫᱚ ᱢᱤᱫᱴᱮᱱ ᱢᱟᱨᱮ ᱯᱨᱚᱡᱮᱠᱴ ᱛᱟᱦᱮᱸ ᱠᱟᱱ ᱛᱟᱭᱟ᱾ ᱟᱪᱪᱷᱟ, ᱟᱪᱪᱷᱟ᱾ 1.5-2 ᱥᱟᱞ ᱨᱮᱱᱟᱜ ᱯᱨᱚᱡᱮᱠᱴ ᱠᱟᱱ ᱛᱟᱭᱟ᱾ ᱟᱨ ᱚᱱᱟ ᱫᱚ ᱱᱟᱦᱤ ᱵᱷᱤ ᱛᱚ ᱯᱮᱭᱟ ᱯᱩᱱᱭᱟ ᱥᱤᱝᱜᱮᱞ ᱫᱚᱠᱚ ᱥᱮᱨᱮᱧ ᱪᱩᱠᱟᱹᱣ ᱠᱮᱫᱟ᱾ ᱦᱮᱸ, ᱦᱮᱸ᱾ ᱮᱱᱦᱚᱸ ᱠᱩᱥᱤ ᱫᱚ ᱵᱟᱭ ᱛᱟᱦᱮᱸ ᱠᱟᱱᱟ᱾ ᱞᱟᱥᱴ ᱴᱟᱭᱤᱢ ᱨᱮ ᱮᱠᱫᱚᱢ ᱠᱚᱭᱮᱠ ᱫᱤᱱ, ᱠᱚᱭᱮᱠ ᱥᱚᱯᱛᱟᱦ ᱞᱟᱦᱟ ᱨᱮᱜᱮ ᱵᱚᱞᱮ᱾ ᱦᱮᱸ, ᱦᱮᱸ᱾ ᱟᱫᱚ ᱥᱤᱝᱜᱟᱨ ᱮ ᱪᱮᱧᱡᱽ ᱞᱮᱫ ᱠᱚᱣᱟ, ᱤᱱᱟᱹ ᱠᱟᱛᱮ ᱚᱱᱟ ᱚᱠᱟᱴᱟᱜ ᱢᱟᱨᱮ ᱯᱨᱚᱡᱮᱠᱴ ᱠᱟᱱᱟ, ᱚᱠᱟᱴᱟᱜ ᱯᱷᱟᱭᱱᱮᱞ ᱯᱨᱚᱡᱮᱠᱴ ᱠᱟᱱᱟ, ᱚᱱᱟ ᱫᱚ ᱵᱟᱝ ᱡᱷᱤᱡ ᱞᱮᱱᱟ᱾ ᱦᱮᱸ᱾ ᱟᱫᱚᱧ ᱢᱮᱛᱟᱭ ᱠᱟᱱ ᱛᱟᱦᱮᱱᱟ, "ᱟᱯᱮ ᱱᱟᱥᱮ ᱣᱮᱴ ᱢᱮ, ᱱᱟᱥᱮ ᱯᱨᱚᱵᱞᱮᱢ ᱪᱟᱞᱟᱜ ᱠᱟᱱ ᱛᱤᱧᱟᱹ᱾" ᱦᱮᱸ᱾ ᱦᱮᱸ, ᱤᱱᱟᱹ ᱵᱟᱫᱽ ᱦᱟᱸᱜ ᱢᱤᱠᱥᱤᱝ ᱠᱟᱛᱮ ᱤᱧ ᱮᱢᱟᱢᱟ᱾ ᱟᱫᱚ ᱵᱟᱭ ᱣᱮᱴ ᱞᱮᱫᱟ᱾ ᱤᱱᱟᱹᱜᱮ ᱡᱟᱦᱟᱱ ᱢᱮᱴᱟᱨ ᱫᱚ ᱵᱟᱝ ᱠᱟᱱᱟ ᱚᱱᱟ ᱱᱤᱭᱮ᱾ ᱚ, ᱟᱪᱪᱷᱟ, ᱢᱟᱱᱮ ᱟᱢ ᱫᱚᱢ ᱵᱟᱲᱦᱟᱣ ᱪᱟᱲᱦᱟᱣ ᱠᱟᱛᱮ ᱦᱚᱲ ᱟᱭᱢᱟ ᱠᱚ ᱞᱟᱹᱭ ᱫᱟᱲᱮᱭᱟᱜᱼᱟ, ᱚᱱᱟ ᱫᱚ ᱡᱟᱹᱨᱩᱲ ᱫᱚ ᱵᱟᱝ ᱠᱟᱱᱟ᱾ ᱱᱤᱡᱮᱛᱮ ᱚᱱᱟ ᱫᱚ ᱠᱷᱚᱵᱚᱨ ᱦᱟᱛᱟᱣ ᱦᱩᱭᱩᱜᱼᱟ, ᱪᱮᱫ ᱠᱟᱱᱟ ᱵᱟᱝ ᱠᱟᱱᱟ᱾ ᱟᱨ ᱦᱳᱭ, ᱦᱳᱭ᱾ ᱡᱟᱦᱟᱸ ᱛᱤᱱᱟᱹᱜ ᱢᱮᱱᱫᱟ ᱠᱤ 12,000, 12,000 ᱴᱟᱠᱟ ᱫᱚ ᱵᱟᱭ ᱮᱢ ᱠᱟᱣᱫᱤᱧᱟ᱾ ᱦᱮᱸ, ᱦᱮᱸ, ᱦᱮᱸ᱾ 8,000 ᱴᱟᱠᱟ ᱠᱟᱱᱟ ᱤᱭᱟᱹ ᱫᱚ ᱵᱚᱞᱮ, ᱦᱮᱸ᱾ ᱦᱮᱸ, ᱦᱮᱸ᱾ ᱢᱤᱭᱩᱡᱤᱠ ᱨᱮᱱᱟᱜ 5,000 ᱠᱟᱱᱟ᱾ ᱥᱮᱨᱮᱧ ᱨᱮᱱᱟᱜ ᱠᱟᱱᱟ 3,000, ᱛᱚᱵᱮ 8,000᱾ ᱟᱨ ᱚᱱᱟ ᱨᱮᱱᱟᱜ ᱥᱩᱨᱤᱧ ᱵᱮᱱᱟᱣ ᱞᱮᱫᱟ, ᱦᱮᱸ, ᱴᱤᱭᱩᱱ ᱠᱚᱢᱯᱳᱡᱽ ᱡᱟᱦᱟᱸ ᱠᱚ ᱢᱮᱛᱟᱜᱼᱟ, ᱦᱮᱸ, ᱦᱮᱸ᱾ ᱚᱱᱟ ᱫᱚ ᱠᱚᱭ ᱦᱚᱸ ᱵᱟᱹᱧ ᱠᱚᱭ ᱠᱟᱫᱮᱭᱟ᱾ ᱤᱧ ᱢᱮᱱᱫᱟ, "ᱪᱚᱞᱚ, ᱟᱯᱱᱟᱨ ᱨᱮᱱ ᱜᱤᱫᱽᱨᱟᱹ ᱠᱟᱱᱟ ᱠᱚ, ᱟᱨ ᱚᱱᱟ ᱠᱚ ᱱᱤᱭᱮ ᱫᱚ ᱪᱮᱫ ᱮᱢ ᱦᱤᱥᱟᱹᱵ ᱠᱤᱛᱟᱹᱵᱟ?" ᱦᱮᱸ᱾ ᱤᱱᱟᱹ ᱠᱚᱫᱚᱧ ᱠᱟᱹᱢᱤ ᱫᱟᱲᱮᱜ ᱜᱮᱭᱟ, ᱤᱧ ᱜᱚᱲᱚ ᱫᱟᱲᱮᱜ ᱜᱮᱭᱟ᱾ ᱟᱪᱪᱷᱟ᱾ ᱟᱫᱚ ᱴᱷᱤᱠ ᱜᱮᱭᱟ, ᱟᱡ ᱪᱮᱫ ᱞᱮᱠᱟᱛᱮ ᱯᱷᱮᱢᱟᱥ ᱥᱟᱱᱟᱭᱮᱫᱮ ᱠᱟᱱᱟ, ᱯᱷᱮᱢᱟᱥ ᱥᱟᱱᱟᱭᱮᱫᱮ, ᱤᱧ ᱱᱚᱣᱟ ᱫᱚ ᱵᱟᱹᱧ ᱢᱮᱱᱟ ᱪᱮᱫ ᱦᱚᱸ᱾ ᱚ, ᱛᱟᱦᱚᱞᱮ ᱱᱚᱣᱟ ᱫᱚ ᱢᱟᱨᱮ ᱯᱨᱚᱡᱮᱠᱴ ᱠᱟᱱᱟ? ᱢᱟᱨᱮ ᱯᱨᱚᱡᱮᱠᱴ ᱟᱨ ᱠᱷᱟᱨᱟᱯ ᱯᱨᱚᱡᱮᱠᱴ ᱠᱷᱟᱹᱛᱤᱨ ᱛᱮ ᱛᱷᱚᱲᱟ ᱜᱟᱱ ᱯᱨᱚᱵᱞᱮᱢ ᱦᱩᱭ ᱠᱟᱱᱟ, ᱟᱨ ᱪᱮᱫ ᱦᱚᱸ ᱵᱟᱝ ᱠᱟᱱᱟ᱾ ᱚ, ᱟᱪᱪᱷᱟ, ᱟᱪᱪᱷᱟ᱾ ᱟᱨ ᱞᱟᱹᱭ ᱫᱚᱢ ᱞᱟᱹᱭᱟᱫ ᱛᱟᱦᱮᱸᱫ ᱡᱮᱢ ᱮᱢᱟᱭᱟ ᱢᱮᱱᱛᱮ᱾ ᱢᱟᱱᱮ ᱚᱱᱠᱟᱱ ᱠᱟᱛᱷᱟ ᱫᱚ ᱵᱟᱝ ᱠᱟᱱᱟ, ᱚᱱᱟ ᱯᱨᱚᱡᱮᱠᱴ ᱵᱟᱝ ᱠᱩᱞᱟᱹᱜᱼᱟ᱾ ᱠᱩᱞᱟᱹᱜᱼᱟ, ᱠᱤᱱᱛᱩ ᱱᱟᱥᱮᱱᱟᱜ ᱥᱚᱢᱚᱭ ᱦᱟᱛᱟᱣᱟ ᱚᱱᱟ᱾ ᱡᱚᱛᱚ ᱦᱚᱲ ᱫᱚ ᱵᱟᱵᱚᱱ ᱵᱩᱡᱷᱟᱹᱣ ᱫᱟᱲᱮᱭᱟᱜᱼᱟ ᱮᱱᱛᱮ, ᱦᱮᱸ ᱥᱮ ᱵᱟᱝ? ᱡᱟᱦᱟᱸᱭ ᱱᱚᱣᱟ ᱢᱟᱱᱮ ᱠᱚᱭ ᱠᱟᱹᱢᱤᱭᱟ, ᱴᱮᱠᱱᱳᱞᱚᱡᱤ ᱡᱤᱱᱤᱥ᱾ ᱦᱳᱭ, ᱴᱨᱮᱠ ᱠᱚᱫᱚ ᱢᱮᱱᱟᱜ ᱜᱮᱭᱟ ᱟᱢ ᱴᱷᱮᱱ, ᱴᱨᱮᱠ ᱯᱨᱚᱡᱮᱠᱴ ᱠᱚᱫᱚ ᱢᱮᱱᱟᱜ ᱜᱮᱭᱟ? ᱴᱨᱮᱠ ᱯᱨᱚᱡᱮᱠᱴ ᱢᱮᱱᱟᱜ ᱜᱮᱭᱟ, ᱠᱤᱱᱛᱩ ᱠᱟᱨᱟᱯᱴ ᱠᱟᱱᱟ, ᱦᱮᱸ᱾ ᱚ, ᱟᱪᱪᱷᱟ, ᱠᱩᱨᱩᱢᱩᱴᱩ ᱦᱮᱸ, ᱢᱟᱱᱮ, ᱠᱟᱜ ᱜᱤᱭᱟᱹᱧ, ᱟᱨ ᱡᱷᱤᱡ ᱦᱚᱸᱧ ᱡᱷᱤᱡ ᱠᱟᱜ, ᱡᱷᱤᱡ ᱦᱚᱸᱧ ᱡᱷᱤᱡ ᱠᱮᱫᱟ᱾ ᱟᱫᱚ ᱩᱱᱤ ᱡᱚᱠᱷᱚᱱᱮ ᱟᱲᱟᱜ ᱠᱮᱫ ᱠᱷᱟᱡ ᱥᱮ, ᱤᱧ ᱫᱚ ᱚᱱᱟᱛᱮ ᱫᱷᱮᱭᱟᱱ ᱵᱟᱹᱧ ᱮᱢᱟᱜ ᱵᱟᱝᱟ, ᱡᱟᱹᱥᱛᱤ ᱫᱤᱱ ᱦᱩᱭ ᱞᱮᱱᱠᱷᱟᱱ ᱴᱨᱮᱠ ᱯᱨᱚᱡᱮᱠᱴ ᱠᱚᱢᱟ ᱠᱚ ᱰᱤᱞᱤᱴ ᱜᱮᱭᱟ ᱛᱚ᱾ ᱵᱟᱝ, ᱱᱩᱭ ᱫᱚ ᱵᱟᱹᱧ ᱰᱤᱞᱤᱴ ᱠᱟᱜ ᱛᱟᱦᱮᱱᱟ᱾ ᱚ, ᱟᱪᱪᱷᱟ, ᱟᱪᱪᱷᱟ᱾ ᱟᱫᱚ ᱱᱟᱥᱮᱭᱟᱜ ᱢᱟᱱᱮ ᱠᱷᱟᱨᱟᱯ ᱧᱚᱜ ᱞᱮᱱᱟ, ᱟᱫᱚᱧ ᱢᱮᱛᱟᱭ ᱠᱟᱱ ᱛᱟᱦᱮᱱᱟ, "ᱛᱷᱚᱲᱟ ᱥᱚᱢᱚᱭ ᱤᱢᱟᱹᱧ ᱢᱮ᱾" ᱟᱫᱚ ᱵᱟᱭ ᱮᱢᱟᱫᱤᱧᱟ ᱩᱱᱤ ᱦᱚᱸ ᱪᱮᱫ ᱮᱱᱛᱮ᱾ ᱛᱟᱦᱚᱞᱮ ᱟᱢ ᱫᱚᱢ ᱞᱟᱹᱭ ᱫᱚᱢ ᱞᱟᱹᱭᱟᱫᱮ ᱛᱟᱦᱮᱸᱫ ᱜᱮᱭᱟ? ᱞᱟᱹᱭ ᱜᱮ, ᱟᱫᱚ ᱩᱱᱤ ᱪᱮᱫ ᱵᱩᱡᱷᱟᱹᱣ ᱠᱮᱫᱟ ᱵᱟᱭ ᱵᱩᱡᱷᱟᱹᱣ ᱠᱮᱫᱟ ᱵᱟᱹᱧ ᱵᱟᱲᱟᱭᱟ᱾ ᱤᱧᱤᱧ ᱯᱷᱳᱱ ᱟᱫᱮᱭᱟ, ᱯᱷᱳᱱ ᱛᱤᱧ ᱵᱟᱭ ᱨᱟᱠᱟᱵ ᱞᱮᱫᱟᱭ᱾ ᱟᱫᱚᱧ ᱞᱟᱹᱭ ᱠᱟᱱᱟ ᱢᱤᱫᱴᱮᱱ ᱟᱫᱚ ᱩᱱᱤ ᱢᱚᱡᱽ ᱛᱮ ᱠᱩᱞᱤᱭᱮᱢ, ᱛᱤᱥ ᱨᱮᱱᱟᱜ ᱯᱨᱚᱡᱮᱠᱴ ᱠᱟᱱ ᱛᱟᱢᱟ, ᱛᱤᱱᱟᱹᱜ ᱥᱮᱨᱮᱧ ᱮᱢ, ᱥᱤᱝᱜᱟᱨ ᱮᱢ ᱪᱮᱧᱡᱽ ᱟᱠᱟᱫ ᱠᱚᱣᱟ, ᱚᱱᱟ ᱠᱩᱞᱤᱭᱮᱢ᱾ ᱟᱫᱚ ᱤᱧ ᱞᱟᱹᱭᱟᱭ ᱠᱟᱱ ᱛᱟᱦᱮᱸᱫ, ᱤᱧ ᱢᱤᱫᱴᱮᱱ ᱤᱱᱴᱟᱨᱵᱷᱤᱭᱩ ᱤᱢᱟᱹᱧ ᱢᱮ᱾ ᱟᱫᱚᱭ ᱞᱟᱹᱭᱫᱟᱭ ᱡᱮ ᱠᱚᱥᱪᱮᱱ ᱛᱮ ᱮᱢ ᱛᱟᱢ, ᱚᱱᱟ ᱦᱤᱥᱟᱹᱵ ᱛᱮ ᱵᱷᱤᱰᱤᱭᱳᱧ ᱛᱮᱭᱟᱨᱟ᱾ ᱟᱫᱚᱧ ᱞᱟᱹᱭᱟ, ᱚᱱᱠᱟ ᱢᱟᱛᱚ ᱤᱱᱴᱟᱨᱵᱷᱤᱭᱩ ᱵᱟᱝ ᱦᱩᱭᱩᱜᱼᱟ᱾ ᱦᱮᱸ, ᱛᱤᱥ ᱫᱤᱱ ᱨᱮᱱᱟᱜ ᱯᱨᱚᱡᱮᱠᱴ ᱠᱟᱱ ᱛᱟᱢᱟ, ᱵᱟᱝ ᱠᱟᱱ ᱛᱟᱢᱟ, ᱥᱮ ᱰᱤᱴᱮᱞᱥ ᱵᱟᱭ ᱞᱟᱹᱭᱟᱹᱧ ᱠᱟᱱᱟ᱾ ᱵᱟᱝ ᱠᱟᱱᱟ, ᱟᱢ ᱠᱞᱤᱭᱟᱨ ᱞᱟᱹᱭ ᱢᱮ, ᱦᱮᱸ ᱥᱮ ᱵᱟᱝ? ᱦᱳᱭ, ᱰᱤᱴᱮᱞᱥ ᱵᱟᱭ ᱞᱟᱹᱭᱟᱹᱧ ᱠᱟᱱᱟᱭ᱾ ᱚᱱᱟᱜᱤᱧ ᱞᱟᱹᱭᱫᱟ, ᱵᱟᱝᱟ, ᱱᱚᱣᱟ ᱡᱟᱦᱟᱱᱟᱜ ᱜᱚᱲᱵᱚᱲ ᱢᱮᱱᱟᱜᱼᱟ ᱵᱷᱤᱛᱤᱨ ᱨᱮ᱾ ᱢᱟᱱᱮ ᱥᱤᱱᱤᱭᱟᱨ ᱟᱨᱴᱤᱥᱴ ᱦᱚᱸ ᱚᱱᱠᱟ ᱫᱚ ᱵᱮᱢᱟᱱᱚᱛ, ᱱᱚᱣᱟ ᱫᱚ ᱤᱧ ᱦᱚᱸ ᱚᱲᱟᱜ ᱨᱮᱱ ᱠᱚ ᱢᱤᱛᱟᱹᱧ ᱠᱟᱱ ᱜᱮᱭᱟ, ᱛᱚ ᱵᱟᱹᱧ ᱨᱚᱲ ᱮᱫᱟ ᱱᱚᱣᱟ ᱠᱷᱟᱹᱛᱤᱨ ᱛᱮ ᱠᱤ ᱪᱟᱜ ᱮᱢ ᱨᱚᱲᱟ ᱱᱚᱣᱟ ᱠᱚ ᱡᱤᱱᱤᱥ᱾ ᱪᱟᱵᱟᱜ ᱜᱮᱭᱟ ᱦᱟᱸᱜ ᱡᱟᱹᱱᱤᱡ᱾ ᱚᱱᱟᱴᱟᱜ ᱜᱮ ᱰᱤᱴᱮᱞᱥ ᱵᱟᱲᱟᱭ ᱥᱟᱱᱟ ᱠᱟᱱᱟ᱾ ᱴᱷᱤᱠᱟᱹᱱ ᱜᱮᱭᱟ ᱮᱱᱠᱷᱟᱱ ᱦᱟᱸᱜ᱾ ᱰᱤᱴᱮᱞᱥ ᱫᱚ ᱤᱱᱟᱹ ᱠᱟᱱ ᱜᱮᱭᱟ, ᱚᱠᱟᱴᱟᱜ ᱠᱟᱱᱟ, ᱪᱮᱫ ᱦᱚᱸ ᱵᱟᱝ ᱠᱟᱱᱟᱢ ᱠᱩᱞᱤ ᱞᱮᱠᱷᱟᱡ ᱞᱟᱜᱽᱵᱷᱟᱜᱽ ᱤᱱᱟᱹ ᱜᱮ ᱦᱟᱸᱜ ᱠᱩᱞᱤ ᱞᱟᱹᱭ ᱫᱟᱲᱮᱭᱟᱢᱟ᱾ ᱢᱟᱨᱮ ᱯᱨᱚᱡᱮᱠᱴ ᱜᱮ ᱛᱟᱦᱮᱸ ᱠᱟᱱᱟ, 1.5-2 ᱵᱚᱪᱷᱚᱨ ᱨᱮᱱᱟᱜ ᱠᱟᱱᱟ᱾ ᱛᱷᱚᱲᱟ ᱜᱟᱱ ᱯᱨᱚᱡᱮᱠᱴ ᱨᱮ ᱯᱨᱚᱵᱞᱮᱢ ᱛᱟᱦᱮᱸ ᱠᱟᱱᱟ᱾ ᱚᱱᱟ ᱠᱷᱟᱹᱛᱤᱨ ᱛᱮ, ᱢᱟᱱᱮ, ᱦᱟᱞᱟᱝᱠᱤ ᱯᱨᱚᱛᱮᱠ ᱵᱟᱨ ᱥᱤᱝᱜᱟᱨ ᱮ ᱪᱮᱧᱡᱽ ᱠᱟᱜ ᱠᱚᱣᱟ, ᱡᱚᱛᱚ ᱜᱮ ᱤᱧ ᱯᱷᱟᱭᱱᱟᱞ ᱤᱭᱟᱹᱧ ᱮᱢ ᱠᱟᱣᱫᱮᱭᱟ, ᱛᱤᱱᱟᱹᱜ ᱠᱚ ᱥᱮᱨᱮᱧ ᱫᱟᱲᱮ ᱠᱮᱫᱟ ᱠᱩᱲᱤ ᱜᱤᱫᱽᱨᱟᱹ᱾ ᱩᱱᱤ ᱨᱮᱱ ᱵᱚᱞᱮ, ᱤᱧ ᱢᱟ ᱠᱷᱮᱨ, ᱤᱧ ᱱᱤᱭᱟᱹ ᱢᱟ ᱡᱟᱦᱟᱱ ᱯᱨᱚᱵᱞᱮᱢ ᱵᱟᱹᱱᱩᱜ ᱛᱟᱭ ᱠᱤ ᱤᱧ ᱢᱚᱡᱽ ᱵᱟᱹᱧ ᱥᱮᱨᱮᱧ ᱠᱮᱫᱟ, ᱚᱱᱟ ᱢᱟ, ᱦᱮᱸ ᱥᱮ ᱵᱟᱝ? ᱵᱟᱝ, ᱟᱢᱟᱜ ᱱᱤᱭᱟᱹ ᱫᱚ ᱚᱵᱡᱮᱠᱥᱚᱱ ᱵᱟᱹᱪᱩᱜ ᱛᱟᱭᱟ ᱠᱳᱱᱳ᱾ ᱩᱱᱤ ᱯᱷᱤᱢᱮᱞ ᱥᱤᱝᱜᱟᱨ ᱵᱟᱨ ᱵᱟᱨᱮ ᱪᱮᱧᱡᱽ ᱠᱟᱜ ᱠᱚᱣᱟ᱾ ᱟᱨ ᱡᱚᱛᱚ ᱫᱷᱟᱣ ᱜᱮ ᱢᱟᱥᱴᱟᱨᱤᱧ ᱮᱢ ᱠᱟᱣᱫᱮᱭᱟ, ᱠᱤᱱᱛᱩ ᱟᱨᱦᱚᱸ ᱛᱤᱱᱟᱹᱜ ᱪᱚᱭ ᱠᱷᱚᱡᱚᱜ ᱠᱟᱱ ᱛᱟᱦᱮᱱᱟ, ᱚᱱᱟ ᱡᱟᱹᱱᱤᱡ ᱵᱟᱹᱧ ᱮᱢ ᱫᱟᱲᱮ ᱠᱟᱣᱫᱮᱭᱟ᱾ ᱱᱚᱣᱟ ᱫᱚ ᱤᱧ ᱦᱚᱸ ᱯᱨᱚᱡᱮᱠᱴ ᱤᱭᱟᱹᱣ ᱠᱟᱱ ᱛᱤᱧ ᱛᱮ ᱤᱧ ᱦᱚᱸ ᱮᱱᱛᱮ ᱡᱚᱵᱟᱵ ᱫᱚ ᱵᱟᱹᱱᱩᱜᱼᱟ ᱤᱧ ᱴᱷᱮᱱ, ᱦᱮᱸ ᱥᱮ ᱵᱟᱝ? ᱥᱚᱢᱚᱭ ᱤᱧ ᱢᱮᱛᱟᱭ ᱠᱟᱱ ᱛᱟᱦᱮᱱᱟ, ᱤᱢᱟᱹᱧ ᱢᱮ ᱤᱧ ᱫᱚ᱾ ᱟᱪᱪᱷᱟ, ᱟᱪᱪᱷᱟ, ᱟᱪᱪᱷᱟ᱾ ᱴᱷᱤᱠᱟᱹᱱ ᱜᱮᱭᱟ᱾ ᱟᱪᱪᱷᱟ ᱫᱟᱫᱟᱧ ᱩᱭᱦᱟᱹᱨᱮᱫ ᱛᱟᱦᱮᱸᱫ ᱱᱚᱣᱟ ᱤᱫᱤ ᱠᱟᱛᱮ ᱟᱢᱟᱜ ᱢᱤᱫᱴᱮᱱ ᱤᱱᱴᱟᱨᱵᱷᱤᱭᱩᱧ ᱦᱟᱛᱟᱣ ᱠᱮᱭᱟ ᱚᱱᱞᱟᱭᱤᱱ ᱛᱮ, ᱪᱮᱫ ᱞᱮᱠᱟ ᱠᱚᱜᱼᱟ? ᱧᱮᱞ ᱢᱮ, ᱱᱚᱣᱟ ᱠᱚᱫᱚ ᱦᱟᱸᱜ ᱥᱳᱥᱟᱞ ᱢᱤᱰᱤᱭᱟ ᱨᱮ ᱤᱧ ᱵᱟᱝ ᱦᱤᱡᱩᱜ ᱥᱟᱱᱟᱧᱟ ᱵᱚᱭᱦᱟ, ᱦᱮᱸ, ᱡᱟᱦᱟᱸ ᱯᱮ ᱢᱮᱱ ᱵᱚᱞᱮ᱾ ᱮᱭᱥᱮᱢ ᱜᱟᱞᱢᱟᱨᱟᱣ ᱫᱟᱲᱮᱭᱟᱜᱼᱟ, ᱱᱚᱣᱟ ᱫᱚ ᱡᱩᱫᱟᱹ ᱠᱟᱛᱷᱟ ᱠᱟᱱᱟ, ᱢᱮᱱᱠᱷᱟᱱ ᱟᱪᱪᱷᱟ, ᱟᱪᱪᱷᱟ᱾ ᱥᱳᱥᱟᱞ ᱢᱤᱰᱤᱭᱟ ᱨᱮᱧ ᱦᱮᱡ ᱠᱟᱛᱮ ᱤᱧ ᱟᱹᱰᱤ ᱟᱸᱴ ᱱᱤᱭᱩᱡᱽ ᱵᱮᱱᱟᱜ ᱠᱟᱱ ᱛᱤᱧᱟᱹ᱾ ᱦᱮᱸ, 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 ᱵᱩᱡᱷᱟᱹᱣ ᱮᱫᱟᱹᱧ᱾ ᱚᱱᱟ ᱠᱚ ᱠᱷᱟᱹᱛᱤᱨ ᱛᱮ ᱦᱚᱸ ᱵᱟᱝ ᱮᱢᱚᱜ ᱥᱟᱱᱟᱧᱟ᱾ ᱟᱫᱚ ᱴᱷᱤᱠ ᱜᱮᱭᱟ, ᱟᱯᱮᱭᱟᱜ ᱦᱩᱫᱤᱥ ᱵᱤᱪᱟᱹᱨ ᱪᱟᱜ ᱠᱟᱱᱟ, ᱚᱱᱟ ᱫᱚ ᱮᱱᱛᱮ ᱤᱧ ᱪᱤᱠᱟᱹᱧ ᱵᱟᱲᱟᱭᱟ? ᱟᱢ ᱡᱟᱢ ᱜᱟᱞᱢᱟᱨᱟᱣ ᱠᱮᱫᱟ, ᱤᱧᱟᱹᱜ ᱦᱩᱫᱤᱥ ᱵᱤᱪᱟᱹᱨ ᱪᱮᱫ ᱮᱢ ᱵᱩᱡᱷᱟᱹᱣ ᱠᱮᱫᱟ ᱵᱟᱢ ᱵᱩᱡᱷᱟᱹᱣ ᱠᱮᱫᱟ, ᱚᱱᱟ ᱫᱚ ᱟᱢ ᱵᱩᱡᱷᱟᱹᱣ ᱠᱟᱛᱮ ᱞᱟᱹᱭ ᱢᱮ᱾ ᱦᱮᱸ, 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 ᱴᱷᱤᱠᱟᱹᱱ ᱜᱮᱭᱟ᱾ ᱦᱮᱸ, ᱴᱷᱤᱠᱟᱹᱱ ᱜᱮᱭᱟ᱾ ᱴᱷᱤᱠ ᱜᱮᱭᱟ ᱫᱟᱫᱟ ᱛᱚᱵᱮ᱾ ᱦᱮᱸ, ᱴᱷᱤᱠ ᱜᱮᱭᱟ, ᱢᱟ ᱥᱟᱨᱦᱟᱣ, ᱦᱮᱸ᱾ ᱦᱮᱸ, ᱪᱚᱞᱚ᱾ ᱡᱟᱹᱱᱤᱡ ᱠᱷᱟᱱ ᱱᱚᱣᱟ ᱠᱚᱞ ᱨᱮᱠᱚᱨᱰᱤᱝ ᱥᱟᱱᱟᱢ ᱠᱚᱵᱚᱱ ᱟᱸᱡᱚᱢ ᱠᱮᱫᱟ, ᱥᱴᱤᱯᱷᱮᱱ ᱴᱩᱰᱩ ᱪᱮᱫ ᱮ ᱢᱮᱱ ᱠᱮᱫᱟᱭ᱾ ᱱᱚᱝᱠᱟ ᱫᱚ ᱵᱟᱝᱟ ᱡᱮ ᱤᱧ ᱞᱟᱦᱟᱛᱮ ᱛᱤᱨᱭᱳ ᱵᱟᱱᱟᱢ ᱚᱯᱷᱤᱥᱤᱭᱟᱞ ᱥᱟᱞᱟᱜ ᱵᱟᱹᱧ ᱠᱚᱱᱴᱮᱠᱴ ᱠᱟᱫᱟ, ᱩᱱᱤ ᱥᱟᱞᱟᱜ ᱦᱚᱸᱧ ᱠᱚᱱᱴᱮᱠᱴ ᱠᱟᱫᱟ᱾ ᱚᱱᱟ ᱛᱟᱭᱚᱢ 2-3 ᱫᱤᱱᱤᱧ ᱣᱮᱴ ᱟᱠᱟᱫᱟ ᱩᱱᱤᱭᱟᱜ ᱡᱟᱦᱟᱸ ᱨᱤᱯᱞᱟᱭ ᱧᱟᱢ ᱞᱟᱹᱜᱤᱫ ᱛᱮ, ᱢᱮᱱᱠᱷᱟᱱ ᱡᱟᱦᱟᱸ ᱞᱮᱠᱟᱱᱟᱜ ᱨᱤᱯᱞᱟᱭ ᱵᱟᱝ ᱤᱧ ᱧᱟᱢ ᱟᱠᱟᱫᱟ᱾ ᱚᱱᱟ ᱛᱟᱭᱚᱢ ᱜᱮ ᱥᱴᱤᱯᱷᱮᱱ ᱴᱩᱰᱩᱧ ᱯᱷᱳᱱ ᱟᱠᱟᱫᱮᱭᱟ᱾ ᱮᱱᱠᱷᱟᱱ ᱱᱚᱰᱮ ᱠᱷᱚᱱᱟᱜ ᱯᱮ ᱵᱟᱲᱟᱭ ᱫᱟᱲᱮᱭᱟᱜᱼᱟ ᱱᱚᱣᱟ ᱢᱮᱴᱟᱨ ᱪᱮᱫ ᱠᱟᱱᱟ᱾ ᱤᱧ ᱫᱚ ᱚᱠᱚᱭ ᱥᱟᱯᱳᱨᱴᱟᱨ ᱨᱮᱦᱚᱸ ᱵᱟᱹᱪᱩᱜ ᱤᱧᱟ ᱥᱮ ᱚᱠᱚᱭ ᱵᱤᱨᱳᱫᱷ ᱨᱮᱦᱚᱸ ᱵᱟᱹᱪᱩᱜ ᱤᱧᱟ᱾ ᱚᱠᱟᱴᱟᱜ ᱜᱷᱚᱴᱱᱟ ᱠᱟᱱᱟ ᱚᱱᱟᱴᱟᱜ ᱥᱟᱵ ᱨᱟᱠᱟᱵ ᱜᱮ ᱛᱤᱧ ᱤᱧᱟᱹᱜ ᱠᱟᱹᱢᱤ ᱠᱟᱱᱟ᱾ ᱮᱱᱠᱷᱟᱱ ᱵᱟᱱᱟᱨ ᱛᱚᱨᱯᱷᱟ ᱠᱷᱚᱱᱟᱜ ᱜᱮ ᱚᱠᱟ ᱞᱮᱠᱟ ᱧᱟᱢ ᱮᱱᱟ ᱥᱩᱛᱨᱚ ᱟᱫᱷᱟᱨ ᱛᱮ ᱱᱩᱠᱤᱱᱟᱜ ᱵᱟᱱᱟ ᱦᱚᱲᱟᱜ ᱠᱟᱛᱷᱟ, ᱚᱱᱟ ᱞᱮᱠᱟ ᱛᱮᱜᱮ ᱤᱧ ᱥᱟᱵ ᱨᱟᱠᱟᱵ ᱠᱮᱫᱟᱹᱧ᱾ ᱵᱟᱹᱠᱤ ᱵᱤᱪᱟᱹᱨᱤᱭᱟᱹ ᱫᱚ ᱟᱯᱮ ᱠᱟᱱᱟ ᱯᱮ, ᱫᱤᱥ ᱦᱩᱫᱤᱥ ᱢᱮᱱᱟᱜ ᱛᱟᱯᱮᱭᱟ, ᱟᱹᱠᱤᱞᱟᱱ ᱢᱮᱱᱟᱜ ᱛᱟᱯᱮᱭᱟ, ᱚᱱᱟ ᱠᱚ ᱤᱫᱤ ᱠᱟᱛᱮ ᱟᱯᱮ ᱰᱤᱥᱤᱥᱮᱱ ᱯᱮ ᱦᱟᱛᱟᱣᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱟᱨ ᱦᱤᱡᱩᱜ ᱠᱟᱱ ᱫᱤᱱ ᱨᱮ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱡᱩᱫᱤ ᱵᱟᱲᱟᱭ ᱥᱟᱱᱟ ᱵᱚᱱᱟ, ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱛᱮ ᱡᱚᱦᱟᱨ᱾